ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱦᱩᱭᱩᱜ ᱠᱟᱱᱟ ᱫᱩᱞᱟᱨᱟᱢ ᱢᱩᱨᱢᱩ, ᱡᱤᱞᱟ ᱯᱮᱥᱟ ᱜᱨᱟᱢ ᱥᱮᱵᱚᱠ ᱠᱳᱚᱨᱰᱤᱱᱮᱥᱚᱱ ᱠᱚᱢᱤᱴᱤ ᱡᱩᱣᱟᱹᱱ ᱜᱟᱶᱛᱟ ᱯᱟᱨᱥᱮᱛ ᱠᱟᱱᱟᱞᱤᱧ᱾ ᱛᱮᱦᱮᱧ ᱱᱚᱰᱮ ᱟᱹᱰᱤᱜᱟᱱ ᱱᱮᱣᱛᱟ ᱯᱮᱲᱟ ᱠᱚ ᱵᱟᱠᱚ ᱦᱮᱡ ᱞᱮᱱᱟ, ᱪᱮᱫ ᱵᱤᱱ ᱞᱟᱹᱭᱟ ᱠᱚᱣᱟ ᱚᱱᱠᱟᱱ ᱯᱮᱲᱟ? ᱛᱚ ᱛᱮᱦᱮᱧ ᱱᱤᱱᱟᱹᱝ ᱞᱤᱧ ᱢᱮᱱᱟ, ᱛᱮᱦᱮᱧ ᱚᱠᱟᱨᱮ ᱱᱟᱦᱟᱜ ᱮᱱᱮᱡ ᱦᱩᱭᱩᱜᱼᱟ, ᱚᱠᱟᱨᱮ ᱱᱟᱦᱟᱜ ᱦᱟᱺᱰᱤ ᱠᱚ ᱵᱷᱟᱹᱴᱤ ᱠᱟᱜᱼᱟ, ᱚᱸᱰᱮ ᱫᱚ ᱢᱚᱴᱟᱢᱩᱴᱤ ᱥᱟᱱᱛᱟᱲ ᱫᱚ ᱱᱟᱦᱟᱜ ᱟᱹᱰᱤ ᱯᱮᱨᱮᱡ ᱫᱷᱟᱨᱟ ᱠᱚ ᱦᱚᱲᱚᱜᱼᱟ᱾ ᱟᱨ ᱵᱟᱝᱠᱷᱟᱱ ᱦᱟᱴ ᱫᱟᱬᱟᱱ ᱵᱷᱮᱡᱟ ᱠᱚᱵᱤᱱ, ᱚᱠᱟᱨᱮ ᱱᱟᱦᱟᱜ ᱠᱩᱲᱤ ᱥᱟᱞᱟᱜ ᱜᱟᱞᱢᱟᱨᱟᱣ ᱠᱚᱲᱟ ᱠᱚᱫᱚ, ᱟᱨ ᱚᱠᱟ ᱠᱚᱨᱮ ᱚᱠᱚᱭ ᱠᱩᱲᱤ ᱠᱚᱫᱚ ᱱᱟᱦᱟᱜ ᱦᱟᱴ ᱫᱟᱬᱟᱱ ᱠᱚ ᱪᱟᱞᱟᱜᱼᱟ, ᱵᱟᱝ ᱫᱚ ᱥᱚᱣᱫᱟ ᱠᱚ ᱠᱤᱨᱤᱧ, ᱵᱟᱝ ᱫᱚ ᱪᱮᱫ ᱠᱚ ᱠᱤᱨᱤᱧ᱾ ᱛᱮᱦᱮᱧ ᱡᱮ ᱡᱟᱹᱛᱤ ᱥᱟᱶᱛᱟ ᱤᱫᱤ ᱠᱟᱛᱮ, ᱛᱮᱦᱮᱧ ᱡᱟᱹᱛᱤ ᱥᱟᱶᱛᱟ ᱨᱮᱱᱟᱜ ᱚᱠᱟ ᱟᱵᱚ ᱵᱚᱱ ᱢᱮᱱᱮᱫᱼᱟ ᱚᱞᱪᱤᱠᱤ ᱨᱮᱱᱟᱜ ᱢᱤᱴᱤᱝ ᱫᱩᱯᱲᱩᱵ ᱱᱚᱰᱮ ᱫᱚᱦᱚ ᱞᱮᱱᱟ, ᱛᱮᱦᱮᱧ ᱱᱚᱰᱮ ᱵᱤᱫᱟᱹᱞ ᱫᱚ ᱛᱮᱦᱮᱧ ᱵᱟᱹᱱᱩᱜ ᱠᱚᱣᱟ᱾ ᱛᱚᱵᱮ ᱱᱚᱣᱟ ᱜᱮ ᱫᱩᱠ ᱵᱩᱡᱷᱟᱹᱜᱼᱟ, ᱛᱮᱦᱮᱧ ᱞᱟᱡᱟᱜ ᱯᱮ᱾ ᱱᱚᱰᱮ ᱛᱮᱦᱮᱧ ᱞᱮᱠᱟᱱ ᱫᱤᱱ ᱨᱮ ᱛᱮᱦᱮᱧ ᱡᱟᱦᱟᱸ ᱥᱩᱫᱟᱢ ᱢᱟᱱᱰᱤ ᱛᱤᱠᱤᱱ, ᱯᱨᱚᱠᱟᱥ ᱥᱚᱨᱮᱱ ᱛᱤᱠᱤᱱ ᱱᱚᱰᱮ ᱱᱮᱣᱛᱟ ᱦᱩᱭ ᱞᱮᱱᱟ, ᱛᱚ ᱵᱟᱠᱚ ᱦᱮᱡ ᱞᱮᱱᱟ, ᱪᱮᱫ ᱵᱤᱱ ᱢᱮᱛᱟ ᱠᱚᱣᱟ ᱩᱱᱠᱩ? ᱟᱪᱪᱷᱟ, ᱢᱤᱫᱴᱟᱝ ᱠᱟᱛᱷᱟ ᱞᱤᱧ ᱢᱮᱱᱟ, ᱱᱚᱰᱮ ᱜᱮ ᱢᱮᱱᱟᱜᱼᱟ ᱠᱟᱛᱷᱟ ᱨᱮ, ᱫᱤᱠᱩ ᱠᱟᱛᱷᱟ ᱜᱮᱞᱤᱧ ᱢᱮᱱᱟ᱾ ᱛᱮᱦᱮᱧ ᱫᱤᱠᱩ ᱡᱮᱦᱮᱛᱩ ᱯᱚᱞᱤᱴᱤᱠᱟᱞ ᱞᱤᱰᱟᱨ ᱨᱮᱱᱟᱜ ᱠᱚ ᱵᱮᱱᱟᱣ ᱟᱠᱟᱱᱟ, ᱢᱟᱱᱮ ᱱᱮᱛᱟ ᱢᱚᱱᱛᱨᱤ ᱟᱠᱟᱫ ᱠᱚᱣᱟ, ᱢᱟᱱᱮ ᱫᱤᱠᱩ ᱠᱟᱱᱟ, ᱫᱤᱠᱩᱣᱟᱜ ᱥᱚᱝᱥᱛᱷᱟ ᱨᱮᱱᱟᱜ ᱠᱚ ᱠᱟᱹᱢᱤ ᱠᱟᱱᱟ, ᱫᱤᱠᱩ ᱯᱚᱞᱤᱴᱤᱠᱥ ᱞᱤᱰᱟᱨ ᱨᱮᱱᱟᱜ ᱟᱵᱚ ᱴᱷᱮᱱ ᱠᱚ ᱠᱟᱹᱢᱤ ᱠᱟᱱᱟ, ᱟᱵᱚ ᱴᱷᱮᱱ ᱫᱚᱞᱟᱞᱤ ᱠᱚ ᱠᱟᱹᱢᱤ ᱠᱟᱱᱟ, ᱚᱱᱟ ᱫᱤᱠᱩ ᱰᱷᱚᱜᱚ ᱜᱮ ᱢᱮᱱᱟᱜᱼᱟ᱾ ଜଟିଳ କରି ସ୍କନ୍ଧର ମରାଜି ଶିଖରୀ ଦରିରେ ମରୁ ଗରଜି, କୁଟିଳ କରି ଭ୍ରୂକୁଟିକୁ ଚାହିଁ ସରମା କଣ୍ଠୀରବ ହବ କାହୁଁ। ଅଲକତ ଦ୍ରବ ନୟନେ ବଳି ରସାଳ ଗହଳ ଶାଖାରେ ଖେଳି, କବଳ କରୁ ତା କଳିକଳାପ କାକ କି କରିବ ପଞ୍ଚମାଳାପ। ଚଞ୍ଚୁ ଚରଣେ ଲଗାଇ ହିଙ୍ଗୁଳ ନିଜ ତୁଣ୍ଡେ ମୁଣ୍ଡି ଖଣ୍ଡ ମୃଣାଳ, ଚାଲୁ ପୂର୍ବ ଅଙ୍ଗ ବଲାଇବ କି ତେବେ ସେ ମରାଳି ବଲାଇବ କି। ᱛᱮᱦᱮᱧ ᱥᱟᱱᱛᱟᱲ ᱥᱚᱢᱟᱡᱽ ᱤᱫᱤ ᱠᱟᱛᱮ, ᱥᱟᱱᱛᱟᱲ ᱥᱚᱢᱟᱡᱽ ᱨᱮᱱ ᱠᱚ ᱡᱟᱱᱟᱢ ᱟᱠᱟᱱᱟ, ᱥᱟᱱᱛᱟᱲ ᱥᱚᱢᱟᱡᱽ ᱵᱟᱹᱜᱤ ᱠᱟᱛᱮ ᱛᱮᱦᱮᱧ ᱫᱤᱠᱩ ᱥᱚᱢᱟᱡᱽ ᱨᱮ ᱛᱟᱦᱮᱸ ᱠᱟᱛᱮ ᱥᱟᱱᱛᱟᱲ ᱥᱚᱢᱟᱡᱽ ᱢᱩᱪᱟᱹᱫ ᱠᱚ ᱪᱷᱩᱴᱟᱹᱣ ᱟᱠᱟᱱᱟ᱾ ᱱᱩᱠᱩ ᱫᱚ ᱪᱤᱞᱤ ᱵᱚᱱ ᱢᱮᱛᱟ ᱠᱚᱣᱟ? ᱱᱚᱣᱟ ᱠᱷᱚᱱ ᱞᱟᱡᱟᱣ ᱯᱟᱠᱟᱲ ᱠᱟᱛᱷᱟ, ᱫᱤᱠᱩ ᱰᱷᱚᱜᱟ ᱜᱤᱧ ᱢᱮᱱ ᱠᱮᱜᱼᱟ, ᱫᱤᱠᱩ ᱥᱮᱨᱮᱧ ᱜᱤᱧ ᱢᱮᱱ ᱠᱮᱜᱼᱟ᱾ ᱥᱮᱫᱟᱭ ᱢᱮᱴᱨᱤᱠ ᱨᱮ ᱛᱟᱦᱮᱸ ᱠᱟᱱᱟ, ᱚᱱᱟ ᱫᱚ ᱵᱚᱲᱚᱫᱮᱵ ᱨᱚᱛᱷᱚᱭ ᱚᱞ ᱞᱮᱜᱼᱟ, ᱚᱱᱟ ᱥᱮᱨᱮᱧ ᱜᱮ ᱛᱮᱦᱮᱧ ᱥᱮᱨᱮᱧ ᱠᱮᱜᱼᱟ᱾ ᱛᱮᱦᱮᱧ ᱞᱟᱡᱟᱜ ᱢᱟᱠᱚ, ᱱᱮᱛᱟ ᱠᱟᱱᱟ ᱯᱮ, ᱢᱚᱱᱛᱨᱤ ᱠᱟᱱᱟ ᱯᱮ, ᱟᱯᱱᱟᱨᱟᱜ ᱡᱟᱹᱛᱤ ᱫᱷᱚᱨᱚᱢ ᱠᱟᱛᱷᱟ ᱫᱚ ᱩᱭᱦᱟᱹᱨ ᱯᱮ᱾ ᱛᱮᱦᱮᱧ ᱚᱱᱟ ᱵᱟᱝ ᱠᱟᱛᱮ ᱛᱮᱦᱮᱧ ᱫᱚ ᱟᱯᱮ ᱦᱟᱸᱰᱮ ᱠᱷᱚᱱ ᱯᱮ ᱢᱮᱱᱮᱜᱼᱟ ᱡᱟᱹᱛᱤ ᱫᱷᱚᱨᱚᱢ ᱪᱟᱞᱟᱜ ᱦᱚᱪᱚᱱᱚᱜ᱾ ᱛᱮᱦᱮᱧ ᱢᱚᱭᱩᱨᱵᱷᱚᱸᱡᱽ ᱦᱟᱹᱴᱤᱧ ᱞᱟᱹᱜᱤᱫ ᱠᱚ ᱫᱩᱲᱩᱵ ᱟᱠᱟᱱᱟ᱾ ᱢᱚᱭᱩᱨᱵᱷᱚᱸᱡᱽ ᱫᱚ ᱵᱟᱨ ᱵᱷᱟᱜᱽ ᱟᱠᱚ, ᱢᱤᱫᱴᱟᱝ ᱠᱚ ᱨᱟᱭᱨᱚᱝᱯᱩᱨ ᱡᱤᱞᱟᱭᱟ ᱟᱨ ᱢᱤᱫᱴᱟᱝ ᱠᱚ ᱵᱟᱹᱨᱯᱟᱫᱟ ᱡᱤᱞᱟᱭᱟ᱾ ᱛᱮᱦᱮᱧ ᱱᱩᱠᱩ ᱟᱵᱚᱨᱮᱱ ᱜᱮ, ᱛᱮᱦᱮᱧ ᱡᱩᱫᱤ ᱢᱚᱭᱩᱨᱵᱷᱚᱸᱡᱽ ᱦᱟᱹᱴᱤᱧᱚᱜᱼᱟ, ᱵᱟᱨᱤᱯᱚᱫᱟ ᱡᱤᱞᱟᱜᱼᱟ, ᱮᱱᱠᱷᱟᱱ ᱴᱷᱤᱠᱟᱹᱭ ᱢᱟ, ᱱᱚᱣᱟ ᱢᱚᱭᱩᱨᱵᱷᱚᱸᱡᱽ ᱫᱚ ᱥᱤᱰᱩᱞ ᱮᱨᱤᱭᱟ ᱠᱟᱱᱟ᱾ ᱥᱤᱰᱩᱞ ᱮᱨᱤᱭᱟ ᱨᱮ ᱛᱮᱦᱮᱧ ᱱᱚᱣᱟ ᱫᱚ ᱰᱤᱥᱤᱰᱩᱞᱚᱜᱼᱟ, ᱚᱨᱛᱷᱟᱛ ᱢᱚᱨᱰᱟ ᱦᱩᱭᱩᱜ ᱠᱟᱱᱟ ᱡᱮᱱᱟᱨᱮᱞ ᱮᱨᱤᱭᱟ, ᱵᱟᱨᱤᱯᱚᱫᱟ ᱦᱩᱭᱩᱜ ᱠᱟᱱᱟ ᱱᱤᱛ ᱫᱷᱟᱹᱵᱤᱡ ᱛᱮ ST ᱢᱮᱱᱟᱜᱼᱟ, ᱡᱮᱱᱟᱨᱮᱞᱚᱜ ᱨᱮᱭᱟᱜ ᱥᱚᱢᱵᱷᱟᱵᱚᱱᱟ ᱢᱮᱱᱟᱜᱼᱟ᱾ ᱟᱨ ᱵᱚᱲᱥᱟᱭ ᱦᱩᱭᱩᱜ ᱠᱟᱱᱟ SC seat ᱠᱟᱱᱟ᱾ ᱛᱮᱦᱮᱧ ᱱᱚᱣᱟ ᱢᱚᱭᱩᱨᱵᱷᱚᱸᱡᱽ ᱨᱮ ᱡᱩᱫᱤ ᱵᱟᱨᱭᱟ ᱥᱤᱴ ᱜᱮ ᱡᱮᱱᱟᱨᱮᱞ ᱮᱱᱟ, ᱮᱱᱠᱷᱟᱱ ᱱᱚᱰᱮ ᱫᱚ ᱚᱠᱟᱨᱮ ᱛᱟᱦᱮᱱᱟ ᱨᱤᱡᱟᱨᱵᱷᱮᱥᱚᱱ ᱫᱚ? ᱚᱠᱟ ᱱᱮᱛᱟ ᱢᱚᱱᱛᱨᱤ, ᱱᱩᱠᱩ ᱥᱚᱨᱯᱚᱧᱪ, ᱡᱤᱞᱟ ᱯᱚᱨᱤᱥᱚᱫ, ᱣᱟᱨᱰ ᱢᱮᱢᱵᱟᱨ ᱠᱚ ᱛᱤᱸᱜᱩᱱᱟ ᱚᱠᱟ ᱚᱫᱷᱤᱠᱟᱨ ᱛᱮ? ᱱᱚᱣᱟ ᱢᱟ ᱡᱮᱱᱟᱨᱮᱞ ᱮᱨᱤᱭᱟ᱾ ᱪᱟᱞᱟᱜ ᱟᱠᱚ ᱦᱟᱸᱰᱮ ᱨᱟᱭᱨᱚᱝᱯᱩᱨ᱾ ᱡᱩᱫᱤ ᱥᱮᱛᱟ ᱞᱮᱠᱟ ᱵᱟᱠᱚ ᱛᱷᱟᱹᱭᱟᱹ ᱧᱤᱨ ᱠᱚᱣᱟ, ᱢᱮᱱᱠᱷᱟᱱ ᱦᱚᱲᱤᱧ ᱵᱟᱝ ᱠᱟᱱᱟ᱾ ᱡᱚᱦᱟᱨ ᱜᱚᱢᱠᱮ᱾